ᱡᱤᱭᱚᱱ ᱦᱩᱭᱩᱜ ᱠᱟᱱᱟ ᱢᱤᱫᱴᱟᱝ ᱥᱟᱭᱠᱮᱞ ᱪᱟᱞᱟᱣ ᱞᱮᱠᱟ᱾ ᱪᱟᱞᱟᱜ ᱵᱟᱭ ᱢᱮᱱ ᱨᱮᱦᱚᱸ ᱪᱟᱞᱟᱜ ᱦᱩᱭᱩᱜ ᱜᱮᱭᱟ᱾ ᱢᱤᱫᱴᱟᱝ ᱡᱤᱱᱤᱥ ᱠᱷᱮᱭᱟᱞ ᱠᱟᱛᱮ ᱤᱧ ᱧᱮᱞ ᱠᱮᱫᱟ, ᱡᱤᱭᱚᱱ ᱨᱮ ᱯᱨᱚᱛᱤᱴᱤ ᱠᱟᱹᱢᱤ ᱞᱟᱹᱜᱤᱫ ᱠᱚᱢ ᱥᱮ ᱠᱚᱢ ᱠᱚᱲᱟᱢ ᱨᱮ ᱥᱟᱦᱚᱥ ᱫᱚᱦᱚᱭ ᱦᱩᱭᱩᱜᱼᱟ᱾ ᱡᱤᱭᱚᱱ ᱨᱮ ᱢᱤᱫᱴᱟᱝ ᱱᱤᱨᱫᱤᱥᱴᱚ ᱞᱚᱠᱠᱷᱚ ᱵᱟᱝ ᱛᱟᱦᱮᱸ ᱞᱮᱱᱠᱷᱟᱱ ᱟᱢ ᱥᱟᱨᱟ ᱡᱤᱵᱚᱱ ᱯᱷᱟᱸᱠᱟ ᱢᱟᱴᱷ ᱵᱷᱤᱛᱨᱤ ᱨᱮᱢ ᱫᱟᱹᱲ ᱵᱟᱲᱟᱭ ᱨᱮᱦᱚᱸ ᱵᱟᱢ ᱜᱳᱞ ᱫᱟᱲᱮᱭᱟᱜᱼᱟ᱾ ᱮᱢᱚᱱ ᱫᱩᱞᱟᱹᱲ ᱦᱚᱲ ᱟᱞᱚᱢ ᱮᱢᱟᱣᱟᱠᱚᱣᱟ, ᱚᱠᱟ ᱫᱩᱞᱟᱹᱲ ᱛᱮ ᱦᱚᱲ ᱥᱚᱵ ᱥᱚᱢᱚᱭ ᱨᱟᱜ ᱦᱚᱪᱚ ᱠᱚᱣᱟ᱾ ᱟᱢ ᱩᱱᱱᱚᱛᱚ ᱞᱟᱹᱜᱤᱫ ᱮᱢᱚᱱ ᱵᱮᱥᱛᱚ ᱛᱟᱦᱮᱱ ᱢᱮ, ᱡᱟᱛᱮ ᱮᱴᱟᱜ ᱦᱚᱲᱟᱜ ᱚᱠᱛᱟ ᱨᱮᱱᱟᱜ ᱥᱚᱢᱚᱭ ᱵᱟᱢ ᱧᱟᱢ᱾ ᱡᱤᱭᱚᱱ ᱫᱚ ᱚᱠᱚᱭ ᱞᱟᱹᱜᱤᱫ ᱦᱚᱸ ᱛᱤᱸᱜᱩ ᱵᱟᱝ ᱛᱟᱦᱮᱱᱟ, ᱟᱨ ᱟᱹᱛᱩᱜ ᱫᱟᱜ ᱦᱚᱸ ᱚᱠᱚᱭ ᱞᱟᱹᱜᱤᱫ ᱦᱚᱸ ᱛᱟᱺᱜᱤ ᱵᱟᱝ ᱛᱟᱦᱮᱱᱟ᱾ ᱚᱠᱛᱟ ᱫᱚ ᱵᱟᱨᱦᱮ ᱧᱮᱞ ᱠᱟᱛᱮ ᱜᱮᱢ ᱚᱠᱛᱟ ᱫᱟᱲᱮᱭᱟᱜᱼᱟ, ᱢᱮᱱᱠᱷᱟᱱ ᱵᱷᱤᱛᱟᱹᱨ ᱞᱟᱹᱜᱤᱫ ᱫᱚ ᱟᱹᱰᱤ ᱜᱟᱹᱦᱤᱨ ᱨᱮ ᱵᱚᱞᱚᱜ ᱦᱩᱭᱩᱜᱼᱟ᱾ ᱯᱩᱛᱷᱤ ᱨᱮᱱᱟᱜ ᱥᱟᱠᱟᱢ ᱦᱚᱲ ᱛᱤᱱᱟᱹᱜ ᱜᱟᱱ ᱥᱤᱠᱷᱱᱟᱹᱛ ᱮ ᱮᱢᱟᱣᱟᱠᱚᱣᱟ, ᱡᱤᱭᱚᱱ ᱨᱮᱱᱟᱜ ᱥᱟᱠᱟᱢ ᱚᱱᱟ ᱠᱷᱚᱱ ᱦᱚᱸ ᱵᱟᱹᱲᱛᱤ ᱥᱤᱠᱷᱱᱟᱹᱛ ᱮ ᱮᱢᱟᱣᱟᱢᱟ᱾ ᱡᱤᱭᱚᱱ ᱨᱮ ᱟᱢᱟᱜ ᱠᱷᱚᱡᱽ ᱛᱤᱱᱟᱹᱜ ᱠᱚᱢ ᱛᱟᱦᱮᱱᱟ, ᱡᱤᱭᱚᱱ ᱨᱮ ᱥᱩᱠᱷᱤ ᱦᱩᱭᱩᱜ ᱨᱮᱱᱟᱜ ᱥᱚᱢᱵᱷᱟᱵᱽᱱᱟ ᱫᱚ ᱩᱱᱟᱹᱜ ᱜᱟᱱ ᱜᱮ ᱰᱷᱮᱨ ᱛᱟᱦᱮᱱᱟ᱾ ᱟᱢᱟᱜ ᱵᱚᱨᱛᱚᱢᱟᱱ ᱚᱠᱛᱚ ᱠᱟᱹᱢᱤ ᱨᱮ ᱞᱟᱜᱟᱣ ᱢᱮ᱾ ᱢᱤᱫ ᱫᱤᱱ ᱚᱠᱛᱚ ᱟᱢ ᱢᱩᱞᱞᱚᱭ ᱮᱢᱟᱢᱟ᱾ ᱚᱠᱟᱨᱮ ᱯᱚᱨᱤᱥᱨᱚᱢ ᱵᱟᱹᱱᱩᱜᱼᱟ, ᱚᱸᱰᱮ ᱥᱟᱠᱥᱮᱥ ᱦᱚᱸ ᱵᱟᱹᱱᱩᱜᱼᱟ᱾ ᱪᱮᱫᱟᱜ ᱥᱮ ᱯᱚᱨᱤᱥᱨᱚᱢ ᱟᱨ ᱥᱟᱠᱥᱮᱥ ᱫᱚ ᱡᱟᱣᱟ ᱵᱚᱭᱦᱟ ᱠᱟᱱᱟ ᱠᱤᱱ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾